ᱡᱚᱦᱟᱨ ᱜᱮ ᱥᱟᱱᱟᱢ ᱜᱟᱛᱮ ᱠᱚ᱾ ᱪᱮᱫ ᱞᱮᱠᱟ ᱢᱮᱱᱟᱜ ᱯᱮᱭᱟ? ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱜᱟᱛᱮ ᱠᱚ, ᱛᱮᱦᱮᱧ ᱟᱨᱚ ᱢᱤᱫᱴᱮᱱ ᱱᱟᱣᱟ ᱵᱷᱤᱰᱤᱭᱳ ᱱᱤᱭᱮ ᱛᱮᱧ ᱥᱚᱦᱚᱨ ᱥᱮᱴᱮᱨᱮᱱ ᱛᱟᱵᱚᱱᱟ ᱤᱧ ᱜᱮ ᱨᱚᱵᱤᱱ ᱴᱩᱰᱩ᱾ ᱤᱧᱟᱹᱜ ᱱᱚᱣᱟ ᱵᱚᱥ ᱜᱩᱨᱩ ᱵᱞᱚᱜ ᱴᱮᱠ ᱪᱮᱱᱮᱞ ᱨᱮᱧ ᱥᱟᱹᱜᱩᱱ ᱫᱟᱨᱟᱢᱮᱫ ᱯᱮᱭᱟ᱾ ᱛᱚ ᱜᱟᱛᱮ ᱠᱚ, ᱛᱮᱦᱮᱧ ᱫᱚᱵᱚᱱ ᱜᱟᱞᱢᱟᱨᱟᱜᱼᱟ ᱢᱤᱫᱴᱮᱡ ᱵᱨᱟᱱᱰ ᱱᱤᱭᱮᱛᱮ᱾ ᱵᱨᱟᱱᱰ ᱵᱚᱞᱛᱮ ᱵᱩᱡᱷᱟᱹᱣ ᱠᱟᱱ ᱜᱮᱭᱟ ᱯᱮ ᱛᱷᱟᱢᱵᱱᱮᱞ ᱧᱮᱞ ᱠᱟᱛᱮ ᱡᱮ ᱚᱠᱟᱴᱟᱜ ᱵᱨᱟᱱᱰ ᱱᱤᱭᱮᱛᱮ ᱜᱟᱞᱢᱟᱨᱟᱜ ᱤᱧ ᱢᱮᱱᱫᱟ᱾ ᱴᱷᱤᱠ ᱜᱮᱭᱟ ᱜᱟᱛᱮ ᱠᱚ, ᱚᱠᱟᱴᱟᱜ ᱵᱨᱟᱱᱰ ᱵᱮᱯᱟᱨ ᱛᱮ ᱜᱟᱞᱢᱟᱨᱟᱜ ᱤᱧ ᱢᱮᱱᱫᱟ, ᱵᱷᱤᱰᱤᱭᱳ ᱪᱮᱛᱟᱱ ᱛᱮ ᱞᱟᱹᱭ ᱟᱯᱮᱧ ᱢᱮᱱ ᱦᱚᱪᱚᱭᱮᱫᱟ, ᱛᱷᱟᱢᱵᱱᱮᱞ ᱧᱮᱞ ᱠᱟᱛᱮ ᱜᱮ ᱯᱟᱥᱮᱡ ᱯᱮ ᱵᱩᱡᱷᱟᱹᱣ ᱫᱟᱲᱮ ᱠᱟᱣᱫᱟ᱾ ᱛᱚ ᱜᱟᱛᱮ ᱠᱚ, ᱵᱷᱤᱰᱤᱭᱳ ᱥᱴᱟᱨᱴ ᱞᱟᱦᱟᱨᱮ, ᱵᱷᱤᱰᱤᱭᱳ ᱮᱛᱚᱦᱚᱵ ᱞᱟᱦᱟᱨᱮ, ᱛᱚ ᱢᱟᱲᱟᱝ ᱨᱮ ᱢᱤᱫ ᱫᱟᱫᱟ ᱦᱚᱲᱮ ᱢᱚᱧᱡᱩ ᱢᱩᱨᱢᱩᱣᱟᱜ ᱵᱮᱯᱟᱨ ᱛᱮ ᱞᱟᱹᱭ ᱦᱚᱪᱚ ᱟᱠᱟᱫ ᱛᱟᱵᱚᱱᱟ᱾ ᱴᱷᱤᱠ ᱜᱮᱭᱟ ᱜᱟᱛᱮ ᱠᱚ, ᱛᱚ ᱪᱚᱞᱚ ᱛᱟᱦᱞᱮ ᱠᱟᱹᱴᱤᱡ ᱩᱱᱤᱭᱟᱜ ᱠᱟᱛᱷᱟ ᱜᱟᱞᱢᱟᱨᱟᱣ ᱜᱮ ᱛᱷᱚᱲᱟ ᱵᱚᱱ ᱟᱸᱡᱚᱢ ᱧᱚᱜᱟ, ᱛᱟᱨᱯᱚᱨᱮ ᱱᱮᱠᱥᱴ ᱨᱮ ᱟᱵᱚ ᱨᱤᱯᱞᱟᱭ ᱵᱚᱱ ᱮᱢᱟᱣᱟᱭᱟ᱾ ᱴᱷᱤᱠ ᱜᱮᱭᱟ ᱜᱟᱛᱮ ᱠᱚ, ᱴᱷᱤᱠ ᱜᱮᱭᱟ ᱛᱟᱦᱞᱮ ᱢᱟ ᱧᱮᱞ ᱛᱟᱵᱚᱱ ᱯᱮ᱾ ᱟᱯᱮ ᱵᱚᱦᱩᱛ ᱫᱤᱱ ᱠᱷᱚᱱ ᱜᱮ ᱵᱷᱤᱰᱤᱭᱳ ᱯᱮ ᱧᱮᱞ ᱛᱟᱵᱚᱱᱟ, ᱡᱟᱦᱟᱸ ᱠᱤ ᱢᱚᱧᱡᱩ ᱢᱩᱨᱢᱩᱣᱟᱜ, ᱡᱟᱦᱟᱸ ᱠᱤ ᱧᱮᱞ ᱯᱮ ᱱᱩᱭ ᱢᱤᱫᱴᱟᱝ ᱟᱵᱚ ᱡᱩᱢᱤᱱ ᱨᱮᱵᱚᱱ ᱟᱹᱜᱩ ᱠᱮᱫᱮᱭᱟ, ᱩᱱᱤ ᱥᱳᱥᱟᱞ ᱢᱤᱰᱤᱭᱟ ᱨᱮ ᱟᱡ ᱨᱮᱱ ᱯᱷᱮᱢᱮᱞᱤ ᱟᱹᱜᱩ ᱠᱟᱛᱮ ᱦᱮᱡ ᱦᱩᱭ ᱟᱠᱟᱱ ᱛᱟᱭᱟ, ᱡᱟᱦᱟᱸ ᱠᱤ ᱩᱱᱟᱹᱜ ᱫᱷᱟᱹᱵᱤᱡ ᱟᱡ ᱮ ᱢᱚᱡᱽᱵᱩᱨ ᱮᱱᱟ᱾ ᱢᱤᱫᱴᱟᱝ ᱡᱤᱛᱠᱟᱹᱨ ᱯᱷᱤᱞᱢ ᱵᱮᱱᱟᱜ ᱠᱟᱱ ᱛᱟᱦᱮᱸᱜᱼᱟ, ᱡᱟᱦᱟᱸ ᱠᱤ ᱚᱱᱟ ᱨᱮ ᱟᱡ ᱥᱚᱝ ᱮ ᱮᱢ ᱞᱮᱫ ᱛᱟᱦᱮᱸᱜᱼᱟ, ᱡᱟᱦᱟᱸ ᱠᱤ ᱥᱮᱨᱮᱧ ᱞᱮᱫ ᱛᱟᱦᱮᱸᱜᱼᱟ, ᱚᱸᱰᱮ ᱠᱷᱚᱱ ᱦᱚᱸ ᱟᱵᱚ ᱵᱚᱱ ᱩᱰᱩᱠ ᱦᱚᱪᱚ ᱠᱮᱫᱟ᱾ ᱛᱟᱦᱚᱞᱮ ᱟᱯᱮ ᱴᱷᱤᱠᱟᱹᱭ ᱛᱟᱵᱚᱱ ᱯᱮ ᱡᱮ ᱛᱤᱱᱟᱹᱜ ᱜᱟᱱ ᱦᱚᱲ ᱱᱚᱝᱠᱟ ᱵᱚᱱ ᱵᱮᱨᱵᱟᱫ ᱟᱠᱟᱫ ᱠᱚᱣᱟ ᱥᱮ ᱛᱤᱱᱟᱹᱜ ᱜᱟᱱ ᱦᱚᱲ ᱱᱚᱝᱠᱟ ᱵᱚᱱ ᱵᱚᱫᱱᱟᱢ ᱠᱚᱣᱟ᱾ ᱜᱟᱛᱮ ᱠᱚ ᱦᱩᱭᱩᱜ ᱠᱟᱱᱟ, ᱵᱚᱫᱱᱟᱢ ᱠᱚ ᱚᱠᱚᱭ ᱠᱚ ᱛᱟᱦᱮᱸ ᱠᱟᱱᱟ, ᱛᱚ ᱱᱚᱣᱟᱴᱟᱜ ᱵᱷᱤᱰᱤᱭᱳ ᱨᱮ ᱥᱟᱱᱟᱢᱟᱜ ᱤᱧ ᱞᱟᱹᱭ ᱟᱯᱮ ᱛᱟᱵᱚᱱᱟ᱾ ᱜᱟᱛᱮ ᱠᱚ ᱦᱩᱭᱩᱜ ᱠᱟᱱᱟ, ᱠᱤᱪᱷᱩ ᱯᱤᱪᱷᱮ ᱥᱮᱱ ᱵᱚᱱ ᱪᱟᱞᱟᱣ ᱞᱮᱱ ᱜᱮ ᱛᱮᱦᱮᱧ ᱠᱷᱚᱱᱟᱜ, ᱡᱟᱦᱟᱸ ᱠᱤ ᱡᱩᱫᱤ ᱟᱵᱚ 2022 ᱨᱮᱵᱚᱱ ᱧᱮᱞᱟ, ᱡᱟᱦᱟᱸ ᱠᱤ ᱯᱚᱱᱚᱢ ᱥᱚᱨᱮᱱ, ᱡᱟᱦᱟᱸ ᱠᱤ ᱱᱩᱠᱩ ᱦᱚᱸ ᱤᱭᱩᱴᱩᱵᱟᱨ ᱜᱮ ᱡᱮ ᱥᱳᱥᱟᱞ ᱢᱤᱰᱤᱭᱟ ᱨᱮᱠᱚ ᱦᱮᱡ ᱦᱚᱪᱚ ᱞᱮᱫᱮᱭᱟ, ᱡᱟᱦᱟᱸ ᱠᱤ ᱱᱩᱭ ᱧᱩᱛᱩᱢ ᱛᱮ ᱡᱟᱦᱟᱸ ᱵᱷᱤᱰᱤᱭᱳ ᱵᱷᱟᱭᱨᱟᱞᱚᱜ ᱠᱟᱱ ᱛᱟᱦᱮᱸᱜᱼᱟ, ᱡᱟᱦᱟᱸ 11 ᱥᱮᱠᱮᱱᱰ ᱵᱷᱤᱰᱤᱭᱳ ᱛᱮ ᱱᱩᱭ ᱠᱚ ᱯᱮᱦᱪᱟᱱᱮ ᱠᱟᱱ ᱛᱟᱦᱮᱸᱜᱼᱟ᱾ ᱠᱤᱪᱷᱩ ᱜᱟᱱ ᱤᱭᱩᱴᱩᱵᱟᱨ ᱠᱚ ᱞᱟᱹᱭᱟ ᱵᱟᱝᱟ ᱡᱮ ᱩᱱᱤᱭᱟᱜ ᱵᱷᱤᱰᱤᱭᱳ ᱠᱟᱱ ᱜᱮᱭᱟ, ᱡᱮ ᱱᱚᱣᱟ ᱫᱚ ᱮᱠᱪᱩᱭᱮᱞᱤ ᱨᱤᱭᱮᱞ ᱵᱷᱤᱰᱤᱭᱳ ᱠᱟᱱ ᱛᱟᱭᱟ, ᱛᱚ ᱩᱱᱤ ᱦᱚᱲ ᱫᱚ ᱱᱚᱝᱠᱟ ᱱᱚᱝᱠᱟᱱᱟ, ᱡᱟᱦᱟᱸ ᱠᱤ ᱥᱟᱱᱛᱟᱞ ᱦᱤᱨᱳᱭᱤᱱ, ᱱᱚᱣᱟ ᱵᱟᱨᱮ ᱛᱮ ᱵᱚᱦᱩᱛ ᱜᱟᱱ ᱠᱚ ᱢᱮᱱ ᱞᱮᱜᱼᱟ᱾ ᱤᱥᱠᱮ ᱵᱟᱫ ᱟᱵᱚ ᱢᱤᱫᱴᱟᱝ ᱵᱷᱤᱰᱤᱭᱳ ᱵᱚᱱ ᱵᱮᱱᱟᱣ ᱠᱟᱜᱼᱟ, ᱠᱞᱤᱭᱟᱨ ᱵᱷᱤᱰᱤᱭᱳ, ᱡᱮ ᱱᱩᱭ ᱫᱚ ᱵᱟᱝ ᱠᱟᱱᱟᱭ, ᱪᱮᱫᱟᱜ ᱥᱮ 11 ᱥᱮᱠᱮᱱᱰ ᱵᱷᱤᱰᱤᱭᱳ ᱛᱮ ᱡᱟᱦᱟᱸ ᱵᱮᱥ ᱴᱷᱤᱠ ᱵᱟᱭ ᱧᱮᱞ ᱴᱷᱤᱠᱟᱹᱜᱼᱟ ᱟᱨ ᱩᱱᱤ ᱟᱢᱮᱢ ᱯᱳᱥᱴᱤᱭᱟ, ᱱᱚᱣᱟ ᱫᱚ ᱱᱤᱭᱚᱢ ᱵᱟᱝ ᱠᱟᱱᱟ᱾ ᱡᱟᱦᱟᱸ 2023 ᱨᱮ ᱡᱟᱦᱟᱸ ᱵᱚᱱ ᱧᱮᱞᱟ, ᱡᱟᱦᱟᱸ ᱠᱤ ᱢᱟᱨᱤᱭᱟᱢ ᱦᱮᱢᱵᱨᱚᱢ, ᱱᱩᱭ ᱦᱚᱸ ᱱᱚᱝᱠᱟ ᱜᱮ, ᱡᱟᱦᱟᱸ ᱠᱤ 7 ᱥᱮᱠᱮᱱᱰ ᱵᱷᱤᱰᱤᱭᱳ ᱠᱞᱤᱯ ᱧᱟᱢ ᱠᱟᱛᱮ, ᱡᱟᱦᱟᱸ ᱠᱤ ᱚᱱᱟ ᱦᱚᱸ ᱢᱤᱫᱴᱟᱝ ᱠᱳᱭ ᱯᱮᱦᱪᱟᱱ ᱵᱟᱝᱟ, ᱠᱳᱭ ᱪᱮᱦᱨᱟ ᱵᱟᱭ ᱧᱮᱞ ᱴᱷᱤᱠᱟᱹᱜ ᱠᱟᱱᱟ, ᱛᱟᱨ ᱢᱩᱫᱽᱨᱮ ᱱᱩᱭ ᱠᱚ ᱥᱟᱵᱤᱛ ᱞᱮᱫᱮᱭᱟ᱾ ᱡᱮ ᱱᱩᱭᱟᱜ ᱵᱷᱤᱰᱤᱭᱳ ᱵᱷᱟᱭᱨᱟᱞᱚᱜ, ᱵᱚᱦᱩᱛ ᱥᱟᱨᱟ ᱯᱷᱮᱠ ᱡᱟᱦᱟᱸ ᱵᱷᱤᱰᱤᱭᱳ ᱵᱮᱱᱟᱜ ᱠᱟᱱ ᱛᱟᱦᱮᱸᱫ ᱤᱭᱩᱴᱩᱵᱽ ᱨᱮ, ᱡᱟᱦᱟᱸ ᱠᱤ ᱥᱚᱵᱥᱮ ᱡᱟᱫᱟ ᱵᱮᱱᱟᱜ ᱠᱟᱱ ᱛᱟᱦᱮᱸᱫ, ᱟᱨ ᱱᱩᱭ ᱦᱚᱸ ᱥᱳᱥᱟᱞ ᱢᱤᱰᱤᱭᱟ ᱨᱮ ᱦᱮᱡ ᱠᱟᱛᱮ ᱟᱡᱟᱜ ᱡᱟᱦᱟᱸ ᱟᱥᱚᱞ ᱜᱷᱚᱴᱚᱱᱟ ᱠᱟᱱ ᱛᱟᱦᱮᱸᱫ ᱚᱱᱟ ᱞᱟᱹᱭ ᱦᱩᱭᱮᱱ ᱛᱟᱭᱟ ᱡᱮ ᱤᱧ ᱫᱩᱧ ᱵᱟᱝ ᱠᱟᱱᱟ᱾ ᱟᱨ 7 ᱥᱮᱠᱮᱱᱰ ᱵᱷᱤᱰᱤᱭᱳ ᱠᱞᱤᱯ ᱵᱷᱟᱭᱨᱟᱞᱚᱜ ᱠᱟᱱ ᱛᱟᱦᱮᱸᱫᱼᱟ, ᱚᱱᱟ ᱨᱮ ᱟᱡ ᱮ ᱠᱞᱤᱭᱟᱨ ᱠᱮᱜᱼᱟ ᱡᱮ ᱤᱧ ᱫᱩᱧ ᱵᱟᱝ ᱠᱟᱱ ᱜᱮᱭᱟ᱾ ᱠᱚ ᱦᱩᱭᱩᱜ ᱠᱟᱱ ᱛᱟᱵᱚᱱᱟ ᱡᱟᱦᱟᱸ ᱢᱚᱧᱡᱩ ᱢᱩᱨᱢᱩᱣᱟᱜ ᱡᱟᱦᱟᱸ ᱵᱷᱤᱰᱤᱭᱳ ᱵᱷᱟᱭᱨᱟᱞᱚᱜ ᱠᱟᱱ ᱛᱟᱦᱮᱸᱫᱼᱟ, ᱛᱚ ᱡᱟᱦᱟᱸ ᱠᱤ ᱚᱱᱟ ᱟᱯᱮ ᱵᱚᱦᱩᱛ ᱥᱟᱨᱟ ᱯᱮ ᱧᱮᱞ ᱟᱠᱟᱫ ᱜᱮᱭᱟ, ᱟᱨ ᱚᱱᱟ ᱧᱮᱞ ᱠᱟᱛᱮ ᱵᱚᱦᱩᱛ ᱥᱟᱨᱟ ᱟᱯᱮ ᱤᱭᱩᱴᱩᱵᱟᱨ ᱨᱮ ᱵᱷᱤᱰᱤᱭᱳ ᱯᱮ ᱵᱮᱱᱟᱣ ᱟᱠᱟᱫ ᱛᱟᱵᱚᱱᱟ, ᱡᱟᱦᱟᱸ ᱠᱤ ᱤᱭᱩᱴᱩᱵᱟᱨ ᱠᱚ ᱵᱟᱝ ᱨᱳᱥᱴᱟᱨ ᱠᱚ, ᱢᱮᱱᱠᱷᱟᱱ ᱡᱟᱫᱟ ᱛᱮᱦᱮᱧ ᱱᱩᱭ ᱯᱨᱚᱵᱷᱟᱵᱽ ᱵᱚᱱ ᱯᱟᱲᱟᱣ ᱦᱚᱪᱚ ᱠᱮᱫᱟ᱾ ᱡᱩᱫᱤ ᱵᱚᱱ ᱧᱮᱞᱟ ᱤᱭᱩᱴᱩᱵᱟᱨ ᱠᱚ, ᱡᱟᱦᱟᱸ ᱠᱤ ᱢᱚᱧᱡᱩ ᱢᱩᱨᱢᱩ ᱱᱤᱛᱚᱜ ᱟᱵᱚ ᱱᱚᱣᱟ ᱡᱟᱦᱟᱸ ᱴᱟᱠ ᱴᱩᱠ ᱟᱡᱟᱜ ᱪᱩᱞᱦᱟᱹ ᱪᱟᱞᱟᱜ ᱠᱟᱱ ᱛᱟᱦᱮᱸᱫ, ᱚᱱᱟ ᱡᱩᱞ ᱦᱚᱸᱠᱚ ᱵᱚᱱᱫᱚ ᱟᱠᱟᱫ ᱛᱟᱦᱮᱸᱫ᱾ ᱡᱟᱦᱟᱸ ᱠᱤ ᱡᱤᱛᱠᱟᱹᱨ ᱯᱷᱤᱞᱢ ᱠᱷᱚᱱ ᱡᱟᱦᱟᱸ ᱥᱚᱝ ᱨᱮᱧ ᱞᱮᱫ ᱛᱟᱦᱮᱸᱫ, ᱡᱟᱦᱟᱸ ᱞᱮᱠᱟ ᱚᱱᱟ ᱨᱮᱱᱟᱜ ᱦᱟᱭᱞᱟᱭᱤᱴ ᱠᱚᱜᱼᱟ, ᱠᱩᱪ ᱚᱱᱠᱟ ᱜᱮ ᱟᱡ ᱦᱚᱸ ᱧᱟᱢ ᱠᱮᱜᱮᱭᱟ᱾ ᱡᱟᱦᱟᱸ ᱠᱤ 1 ᱢᱤᱱᱤᱴ ᱦᱚᱸ ᱵᱟᱝ ᱦᱩᱭᱩᱜᱼᱟ, ᱚᱱᱟ ᱵᱷᱤᱰᱤᱭᱳ ᱢᱤᱫᱴᱟᱝ ᱦᱚᱲᱮ ᱨᱟᱠᱟᱵ ᱟᱠᱟᱫᱼᱟ, ᱟᱨ ᱢᱤᱫᱴᱟᱝ ᱦᱚᱲ ᱨᱟᱠᱟᱵ ᱠᱟᱛᱮ ᱫᱚᱥᱨᱟ ᱦᱚᱲᱮ ᱮᱢ ᱟᱠᱟᱫᱮᱭᱟ, ᱫᱚᱥᱨᱟ ᱦᱚᱲ ᱮᱢ ᱠᱟᱛᱮ ᱡᱟᱦᱟᱸ ᱠᱤ ᱚᱸᱰᱮ ᱟᱯᱞᱳᱰ ᱟᱠᱟᱱᱟ ᱡᱮ ᱵᱟᱝᱟ ᱱᱩᱭ ᱢᱤᱫᱴᱟᱝ ᱜᱟᱨᱞᱯᱷᱨᱮᱱᱰ ᱠᱟᱱᱟ ᱥᱮ ᱵᱚᱭᱯᱷᱨᱮᱱᱰ ᱠᱟᱱ ᱛᱟᱭᱟ, ᱡᱟᱦᱟᱸ ᱠᱤ ᱢᱚᱧᱡᱩ ᱢᱩᱨᱢᱩ, ᱡᱮ ᱱᱚᱣᱟ ᱢᱤᱫᱴᱟᱝ ᱟᱵᱚ ᱥᱟᱵᱤᱛ ᱨᱮᱱᱟᱜ ᱵᱚᱱ ᱪᱷᱩᱴᱟᱹᱣ ᱮᱱᱟ᱾ ᱤᱱᱟᱹ ᱯᱚᱨ ᱤᱭᱩᱴᱩᱵᱟᱨ ᱠᱚ ᱱᱚᱝᱠᱟ ᱵᱷᱤᱰᱤᱭᱳ ᱵᱚᱱ ᱵᱮᱱᱟᱣ ᱠᱮᱜᱼᱟ, ᱫᱷᱟᱲ ᱫᱷᱟᱲ ᱫᱷᱟᱲ, ᱡᱟᱦᱟᱸ ᱠᱤ ᱯᱤᱠᱱᱤᱠ ᱨᱮᱱᱟᱜ ᱠᱤ ᱵᱟᱝ ᱚᱱᱠᱟᱱ ᱡᱮᱠᱳᱱᱳ ᱟᱡᱟᱜ ᱯᱞᱟᱴᱯᱷᱚᱨᱢ ᱨᱮᱱᱟᱜ ᱡᱟᱦᱟᱸ ᱠᱚ ᱵᱷᱤᱰᱤᱭᱳ ᱟᱵᱚ ᱩᱴᱷᱟᱹᱣ ᱠᱟᱛᱮ ᱵᱚᱱ ᱧᱮᱞ ᱠᱮᱜᱼᱟ᱾ ᱧᱮᱞ ᱛᱟᱵᱚᱱ ᱯᱮ ᱡᱮ ᱢᱤᱫᱴᱟᱝ ᱦᱚᱲ ᱡᱮᱠᱳᱱᱳ ᱦᱚᱲ ᱥᱟᱞᱟᱜ ᱛᱚᱥᱵᱤᱨ ᱮ ᱦᱟᱛᱟᱣ ᱫᱟᱲᱮᱭᱟᱜᱼᱟ᱾ ᱡᱮᱢᱚᱱ ᱟᱵᱚ ᱡᱮᱠᱳᱱᱳ ᱠᱩᱲᱤ ᱡᱟᱦᱟᱸᱭ ᱦᱟᱛᱟᱣ ᱠᱮᱫ ᱵᱚᱱᱟ ᱡᱮ ᱩᱱᱤ ᱤᱧ ᱜᱟᱨᱞᱯᱷᱨᱮᱱᱰ ᱦᱩᱭᱩᱜᱼᱟ, ᱡᱟᱦᱟᱸ ᱠᱤ ᱥᱟᱹᱫᱷᱩ ᱢᱟᱨᱰᱤ ᱥᱟᱞᱟᱜ ᱡᱟᱦᱟᱸ ᱯᱷᱳᱴᱳᱜ ᱠᱟᱱᱟ ᱠᱚ, ᱥᱟᱹᱫᱷᱩ ᱢᱟᱨᱰᱤ ᱡᱩᱫᱤ ᱟᱨᱦᱚᱸ ᱡᱩᱫᱤ ᱢᱤᱫᱴᱟᱝ ᱠᱷᱮᱞᱟᱲᱤ ᱦᱤᱡᱩᱜᱼᱟᱭ, ᱩᱱᱤ ᱥᱟᱞᱟᱜ ᱦᱚᱸ ᱟᱡ ᱯᱷᱳᱴᱳ ᱨᱮᱱᱟᱜ ᱥᱚᱠ ᱛᱟᱦᱮᱱ ᱜᱮᱛᱟᱭᱟ᱾ ᱚᱱᱠᱟ ᱥᱚᱠ ᱢᱮᱱᱟᱜ ᱜᱮᱭᱟ ᱡᱮ ᱥᱟᱹᱫᱷᱩ ᱢᱟᱨᱰᱤ ᱥᱟᱞᱟᱜ ᱩᱱᱟᱹᱜ ᱜᱟᱱ ᱠᱩᱲᱤ ᱠᱚ ᱯᱷᱳᱴᱳᱜ ᱠᱟᱱᱟ, ᱩᱱᱠᱩ ᱡᱮ ᱡᱷᱚᱛᱚ ᱜᱮ ᱜᱟᱨᱞᱯᱷᱨᱮᱱᱰ ᱠᱟᱱ ᱛᱟᱭᱟ ᱠᱚ, ᱢᱮᱱᱠᱷᱟᱱ ᱩᱱᱤ ᱨᱮᱱ ᱫᱚᱠᱚ ᱵᱟᱝ ᱠᱟᱱᱟ, ᱢᱮᱱᱠᱷᱟᱱ ᱩᱱᱠᱩ ᱫᱚᱠᱚ ᱯᱷᱳᱴᱳᱜ ᱠᱟᱱᱟ᱾ ᱥᱮᱨᱚᱠᱚᱢ ᱵᱮᱯᱟᱨ ᱜᱮ ᱡᱮ ᱢᱚᱧᱡᱩ ᱢᱩᱨᱢᱩ ᱢᱤᱫᱴᱟᱝ ᱠᱚᱲᱟ ᱥᱟᱞᱟᱜ ᱯᱷᱳᱴᱳ ᱜᱚᱫ ᱮᱱᱟ ᱟᱨ ᱯᱷᱳᱴᱳ ᱠᱟᱛᱮᱫ ᱡᱮ ᱩᱱᱤ ᱥᱟᱞᱟᱜ ᱵᱷᱤᱰᱤᱭᱳ ᱵᱮᱱᱟᱣ ᱜᱚᱫ ᱠᱮᱜᱼᱟ, ᱛᱟᱨ ᱢᱩᱫᱽ ᱨᱮ ᱡᱮ ᱚᱱᱟ ᱦᱚᱸ ᱢᱤᱫᱴᱟᱝ ᱟᱵᱚ ᱩᱱᱤ ᱜᱚᱞᱚᱛ ᱵᱚᱱ ᱥᱟᱵᱤᱛ ᱠᱮᱫᱮᱭᱟ ᱡᱮ ᱵᱟᱝ ᱱᱩᱭ ᱫᱤᱠᱩ ᱢᱤᱫᱴᱟᱝ ᱜᱟᱨᱞᱯᱷᱨᱮᱱᱰ ᱥᱮ ᱵᱚᱭᱯᱷᱨᱮᱱᱰ ᱢᱮᱱᱟᱭ ᱛᱟᱭᱟ᱾ ᱛᱚ ᱜᱟᱛᱮ ᱠᱚ, ᱯᱷᱟᱭᱱᱟᱞ ᱯᱮ ᱟᱸᱡᱚᱢ ᱠᱮᱫ ᱛᱟᱵᱚᱱᱟ ᱡᱮ ᱱᱩᱭ ᱫᱟᱫᱟ ᱦᱚᱲ ᱪᱮᱫ ᱮ ᱢᱮᱱ ᱦᱚᱪᱚ ᱠᱮᱫ ᱛᱟᱵᱚᱱᱟ᱾ ᱡᱮᱢᱚᱱ ᱟᱭᱟᱜ ᱢᱚᱪᱟ ᱛᱮᱜᱮ ᱞᱟᱹᱭ ᱦᱚᱪᱚ ᱠᱮᱫᱟ ᱱᱩᱭ ᱫᱟᱫᱟ ᱦᱚᱲ ᱡᱮ ᱵᱚᱞᱮ ᱯᱩᱱᱟᱢ ᱥᱚᱨᱮᱱ ᱠᱚ ᱨᱳᱥᱴ ᱞᱮᱫᱮᱭᱟ, ᱵᱷᱟᱭᱨᱟᱞ ᱞᱮᱫᱮᱭᱟ ᱠᱚ 2022 ᱥᱟᱞ ᱨᱮ᱾ ᱴᱷᱤᱠ ᱜᱮᱭᱟ ᱜᱟᱛᱮ ᱠᱚ, ᱛᱚ 2022 ᱥᱟᱞ ᱨᱮ ᱡᱮ ᱯᱩᱱᱟᱢ ᱥᱚᱨᱮᱱ ᱠᱚ ᱨᱳᱥᱴ ᱞᱮᱫᱮᱭᱟ, ᱛᱚ ᱩᱱᱤ ᱨᱳᱥᱴ ᱥᱟᱶ ᱥᱟᱶ ᱛᱮᱜᱮ ᱵᱟᱨ ᱯᱮ ᱫᱤᱱ ᱢᱚᱫᱽᱫᱷᱮ ᱨᱮᱜᱮ ᱵᱷᱤᱰᱤᱭᱳ ᱟᱹᱜᱩ ᱠᱮᱫᱟ᱾ ᱟᱹᱜᱩᱭᱮᱫᱟᱭ ᱥᱮ ᱵᱟᱝ? ᱧᱮᱞ ᱞᱮᱫ ᱜᱮᱭᱟ ᱯᱮ ᱟᱯᱮ ᱦᱚᱸ᱾ ᱛᱚ ᱩᱱᱤᱭ ᱟᱹᱜᱩ ᱫᱟᱲᱮᱭᱟᱫᱟ᱾ ᱛᱚ ᱢᱚᱧᱡᱩ ᱢᱩᱨᱢᱩ ᱵᱟᱭ ᱟᱹᱜᱩ ᱫᱟᱲᱮ ᱠᱮᱭᱟ? ᱟᱹᱜᱩ ᱫᱟᱲᱮ ᱠᱮᱭᱟᱭ᱾ ᱛᱚ ᱪᱮᱫᱟᱜ ᱵᱟᱭ ᱟᱹᱜᱩ ᱞᱮᱫᱟ? ᱪᱮᱫᱟᱜ 26 ᱡᱟᱱᱩᱣᱟᱨᱤ ᱠᱷᱚᱱ ᱛᱮᱦᱮᱧ 20 ᱯᱷᱮᱵᱽᱨᱩᱣᱟᱨᱤ, 22 ᱯᱷᱮᱵᱽᱨᱩᱣᱟᱨᱤ, 26 ᱫᱤᱱ ᱜᱚᱛᱚᱭᱮᱱᱟ? ᱪᱮᱫᱟᱜ ᱛᱮᱦᱮᱧ ᱵᱟᱨ ᱯᱮ ᱫᱤᱱ ᱢᱤᱫ ᱦᱚᱲᱟᱜ ᱧᱩᱛᱩᱢ ᱨᱮ ᱡᱩᱫᱤ ᱱᱩᱱᱟᱹᱜ ᱵᱟᱹᱲᱤᱡ ᱵᱟᱹᱲᱤᱡ ᱵᱷᱤᱰᱤᱭᱳ ᱵᱮᱱᱟᱜᱼᱟ, ᱛᱚ ᱚᱱᱟ ᱵᱟᱹᱲᱤᱡ ᱵᱷᱤᱰᱤᱭᱳ ᱧᱮᱞ ᱠᱟᱛᱮ ᱪᱤᱠᱟᱛᱮ ᱱᱩᱱᱟᱹᱜ ᱫᱤᱱᱮ ᱛᱟᱦᱮᱸ ᱫᱟᱲᱮᱭᱟᱫᱟ? ᱪᱤᱠᱟᱛᱮ? ᱤᱧ ᱚᱱᱟ ᱦᱩᱫᱤᱥ ᱛᱮᱦᱚᱸ ᱵᱟᱹᱧ ᱧᱟᱢ ᱫᱟᱲᱮᱭᱟᱫᱟ᱾ ᱡᱮᱢᱚᱱ ᱱᱩᱭ ᱢᱟᱨᱤᱭᱟᱢ ᱫᱤᱫᱤᱭᱟᱜ ᱮ ᱢᱮᱱ ᱠᱮᱫᱟ, ᱛᱚ ᱢᱟᱨᱤᱭᱟᱢ ᱫᱤᱫᱤᱭᱟᱜ ᱦᱚᱸ ᱱᱚᱜᱼᱚᱭ ᱡᱮ ᱢᱮᱱ ᱠᱮᱫᱟ, ᱢᱟᱨᱤᱭᱟᱢ ᱫᱤᱫᱤ ᱦᱚᱸ ᱚᱱᱠᱟ ᱜᱮ ᱢᱤᱫᱴᱮᱡ ᱠᱷᱟᱨᱟᱯ ᱤᱢᱮᱡᱽ ᱠᱟᱨᱚᱱ ᱛᱮ ᱢᱤᱫᱴᱮᱡ, ᱢᱚᱛᱞᱚᱵ ᱮᱰᱤᱴ ᱠᱟᱛᱮ ᱠᱚ ᱤᱭᱟᱹ ᱞᱮᱫᱮᱭᱟ ᱟᱨᱠᱤ, ᱱᱚᱝᱠᱟ ᱮᱰᱤᱴ ᱠᱟᱛᱮ ᱠᱚ ᱢᱤᱞᱟᱹᱣ ᱞᱮᱫᱮᱭᱟ᱾ ᱛᱚ ᱚᱱᱟ ᱮᱰᱤᱴ ᱯᱷᱳᱴᱳ ᱠᱟᱨᱚᱱ ᱛᱮ ᱢᱟᱨᱤᱭᱟᱢ ᱫᱤᱫᱤ ᱦᱚᱸ ᱠᱤᱪᱷᱩ ᱠᱤᱱᱛᱩ ᱵᱷᱟᱭᱨᱟᱞ ᱧᱚᱜ ᱞᱮᱱᱟ ᱢᱟᱡᱷᱠᱷᱟᱱᱮ ᱨᱮ 2023 ᱥᱟᱞ ᱨᱮ᱾ ᱛᱚ 2023 ᱥᱟᱞ ᱨᱮᱦᱚᱸ ᱡᱮ ᱢᱟᱨᱤᱭᱟᱢ ᱫᱤᱫᱤ ᱵᱷᱟᱭᱨᱟᱞ ᱞᱮᱱᱟᱭ, ᱛᱚ ᱚᱱᱟ ᱵᱷᱟᱭᱨᱟᱞ ᱠᱷᱟᱹᱛᱤᱨ ᱛᱮ ᱢᱟᱨᱤᱭᱟᱢ ᱫᱤᱫᱤ ᱵᱟᱫᱽᱫᱷᱚ ᱦᱚᱭᱮ ᱵᱟᱨ ᱯᱮ ᱫᱤᱱ, ᱯᱮ ᱯᱩᱱ ᱫᱤᱱ ᱨᱮᱜᱮ ᱩᱱᱤ ᱠᱤᱱᱛᱩ ᱞᱟᱭᱤᱵᱷ ᱨᱮ ᱦᱤᱡᱩᱜ ᱦᱩᱭ ᱞᱮᱱ ᱛᱟᱭᱟ᱾ ᱠᱤᱱᱛᱩ ᱢᱚᱧᱡᱩ ᱢᱩᱨᱢᱩ ᱛᱮᱦᱮᱧ ᱫᱷᱟᱹᱨᱤᱡ ᱛᱮ ᱩᱱᱤ 26 ᱫᱤᱱ ᱜᱚᱛᱚ ᱠᱟᱛᱮ, ᱢᱟᱱᱮ ᱵᱟᱠᱚ ᱢᱮᱱ ᱜᱮᱭᱟ ᱜᱟᱛᱮ ᱠᱚ, ᱢᱮᱲᱦᱮᱫ ᱡᱚᱠᱷᱚᱱ ᱞᱚᱞᱚ ᱛᱟᱦᱮᱱᱟ ᱛᱚᱠᱷᱚᱱ ᱜᱮ ᱢᱮᱲᱦᱮᱫ ᱫᱚ ᱠᱩᱴᱟᱹᱢ ᱫᱚᱨᱠᱟᱨ᱾ ᱢᱮᱲᱦᱮᱫ ᱨᱮᱭᱟᱲ ᱴᱷᱤᱠ ᱠᱟᱛᱮ ᱠᱩᱴᱟᱹᱢ ᱠᱟᱛᱮ ᱯᱷᱟᱭᱫᱟ ᱫᱚ ᱵᱟᱹᱱᱩᱜᱼᱟ᱾ ᱟᱫᱚ ᱚᱱᱟᱜᱤᱧ ᱢᱮᱱᱟ ᱜᱟᱛᱮ ᱠᱚ, ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱜᱟᱞᱟᱛ ᱪᱮᱫ ᱠᱟᱱᱟ ᱟᱨ ᱥᱟᱹᱦᱤ ᱪᱮᱫ ᱠᱟᱱᱟ᱾ ᱟᱫᱚ ᱱᱚᱣᱟ ᱜᱮ ᱤᱧᱟᱹᱜ ᱠᱩᱠᱞᱤ ᱠᱟᱱᱟ ᱱᱩᱭ ᱫᱟᱫᱟ ᱴᱷᱮᱡ, ᱡᱮ ᱵᱚᱞᱮ ᱱᱚᱜᱼᱚᱭ ᱡᱮ ᱟᱭᱟᱜ ᱢᱚᱪᱟ ᱛᱮᱜᱮ ᱞᱟᱹᱭ ᱦᱚᱪᱚ ᱠᱮᱫᱟ ᱡᱮ ᱵᱟᱨ ᱯᱮ ᱫᱤᱱ ᱯᱩᱱᱟᱢ ᱥᱚᱨᱮᱱ ᱦᱚᱸᱭ ᱟᱹᱜᱩ ᱠᱮᱫᱟ ᱟᱨ ᱢᱟᱨᱤᱭᱟᱢ ᱫᱤᱫᱤ ᱦᱚᱸᱭ ᱟᱹᱜᱩ ᱠᱮᱫᱟ, ᱟᱨ ᱱᱩᱠᱤᱱ ᱢᱟ ᱵᱟᱨ ᱯᱮ ᱫᱤᱱ ᱢᱚᱫᱽᱫᱷᱮ ᱨᱮᱜᱮ ᱵᱷᱤᱰᱤᱭᱳ ᱠᱤᱱ ᱟᱹᱜᱩ ᱞᱮᱫ᱾ ᱛᱚ ᱢᱚᱧᱡᱩ ᱫᱤᱫᱤ ᱫᱚ ᱪᱮᱫᱟᱜ ᱱᱤᱱᱟᱹᱜ ᱫᱤᱱ ᱫᱚ ᱵᱷᱤᱰᱤᱭᱳ ᱟᱹᱜᱩ ᱫᱚ ᱞᱟᱜᱟᱣ ᱟᱫᱮᱭᱟ? ᱱᱤᱭᱟᱹ ᱜᱮ ᱤᱧᱟᱹᱜ ᱠᱩᱠᱞᱤ ᱱᱩᱭ ᱫᱟᱫᱟ ᱴᱷᱮᱡ᱾ ᱴᱷᱤᱠ ᱜᱮᱭᱟ ᱜᱟᱛᱮ ᱠᱚ, ᱱᱮᱠᱥᱴ, ᱱᱤᱭᱟᱹ ᱛᱟᱭᱚᱢ ᱫᱚ ᱱᱮᱠᱥᱴ ᱫᱚ ᱦᱩᱭᱩᱜᱚᱜ ᱠᱟᱱᱟ ᱢᱚᱧᱡᱩ ᱫᱤᱫᱤ ᱨᱤᱯᱞᱮ ᱵᱷᱤᱰᱤᱭᱳ ᱟᱹᱜᱩ ᱠᱮᱫ ᱛᱟᱵᱚᱱᱟ, ᱴᱷᱤᱠ ᱜᱮᱭᱟ, ᱟᱹᱰᱤ ᱱᱟᱯᱟᱭ ᱠᱟᱛᱷᱟ᱾ ᱛᱚ ᱩᱱᱟᱹᱜ ᱫᱤᱱ ᱞᱮᱴ ᱮᱱᱟ, ᱞᱮᱴ ᱠᱟᱛᱮ ᱨᱮᱦᱚᱸ ᱠᱤᱱᱛᱩ ᱱᱚᱣᱟ ᱡᱚᱠᱷᱚᱱ ᱤᱱᱟᱹᱜ ᱫᱷᱟᱹᱨᱤᱡ ᱯᱟᱥᱱᱟᱣ ᱟᱠᱟᱱᱟ, ᱱᱚᱣᱟ ᱥᱟᱱᱛᱚᱜ ᱛᱮ ᱴᱟᱭᱤᱢ ᱞᱟᱜᱟᱜᱼᱟ᱾ ᱴᱷᱤᱠ ᱜᱮᱭᱟ ᱜᱟᱛᱮ ᱠᱚ, ᱛᱚ ᱚᱱᱟᱜᱤᱧ ᱢᱮᱱᱟ, ᱛᱚ ᱢᱚᱧᱡᱩ ᱫᱤᱫᱤᱭᱟᱜ ᱡᱮᱴᱟ ᱨᱤᱯᱞᱮ ᱵᱷᱤᱰᱤᱭᱳ ᱨᱮ ᱩᱱᱤ ᱢᱮᱱ ᱦᱚᱪᱚ ᱠᱟᱜᱼᱟ, ᱢᱟᱱᱮ ᱠᱤᱪᱷᱩ ᱠᱤᱪᱷᱩ ᱠᱟᱛᱷᱟ ᱤᱧ ᱢᱤᱥᱴᱮᱠ ᱤᱧ ᱥᱟᱵ ᱠᱮᱫ ᱛᱟᱭᱟ᱾ ᱪᱮᱫ ᱞᱮᱠᱟ ᱢᱤᱥᱴᱮᱠ ᱤᱧ ᱥᱟᱵ ᱠᱮᱫ ᱛᱟᱭᱟ? ᱡᱮᱢᱚᱱ ᱱᱚᱜᱼᱚᱭ ᱠᱚᱠᱷᱚᱱᱳ ᱢᱚᱧᱡᱩ ᱫᱤᱫᱤ ᱞᱟᱹᱭᱫᱟ ᱟᱡᱨᱮᱱ ᱠᱞᱟᱥᱢᱮᱴ ᱠᱟᱱᱟᱭ, ᱴᱷᱤᱠ ᱜᱮᱭᱟ, ᱠᱚᱠᱷᱚᱱᱳᱭ ᱢᱮᱱᱫᱟ ᱟᱡᱨᱮᱱ ᱥᱟᱨ ᱠᱟᱱᱟᱭ᱾ ᱚᱱᱠᱟ ᱫᱚ ᱯᱷᱮᱨ ᱚᱠᱟ ᱞᱮᱠᱟ? ᱟᱡᱨᱮᱱ ᱥᱟᱨ ᱦᱚᱸ ᱠᱟᱱᱟᱭ, ᱟᱡᱨᱮᱱ ᱠᱞᱟᱥᱢᱮᱴ ᱦᱚᱸ ᱠᱟᱱᱟᱭ᱾ ᱚᱱᱠᱟ ᱫᱚ ᱚᱠᱟ ᱞᱮᱠᱟ? ᱠᱟᱱᱟᱭ ᱟᱨ ᱟᱹᱞᱤᱧ ᱫᱚ ᱠᱞᱟᱥᱢᱮᱴ ᱠᱟᱱᱟᱞᱤᱧ, ᱜᱟᱛᱮ ᱠᱟᱱᱟᱞᱤᱧ᱾ ᱫᱟᱲᱮ ᱜᱮᱭᱟ ᱵᱚᱱ, ᱡᱚᱛᱚ ᱵᱚᱱ ᱧᱮᱞ ᱠᱟᱜ ᱜᱮᱭᱟ᱾ ᱱᱩᱭ ᱥᱟᱨᱟᱜ ᱯᱷᱳᱴᱳ ᱤᱧ ᱥᱚᱸᱜᱮ ᱠᱚ ᱡᱚᱲᱟᱣ ᱠᱟᱛᱮ ᱤᱧ ᱡᱟᱶᱟᱭ ᱠᱚ ᱞᱟᱹᱭ ᱠᱟᱱᱟ᱾ ᱥᱟᱨ ᱦᱚᱸᱢ ᱞᱟᱹᱭ ᱠᱟᱱᱟ ᱟᱨ ᱠᱞᱟᱥᱢᱮᱴ ᱦᱚᱸᱢ ᱞᱟᱹᱭ ᱠᱟᱱᱟ᱾ ᱟᱞᱮ ᱫᱚ ᱚᱠᱟᱴᱟᱜ ᱞᱮ ᱯᱟᱹᱛᱭᱟᱹᱜᱼᱟ? ᱟᱨ ᱩᱱᱟᱹᱜ ᱫᱤᱱ ᱵᱷᱤᱰᱤᱭᱳ ᱵᱷᱟᱭᱨᱟᱞ ᱮᱱ ᱛᱟᱢᱟ, ᱛᱚ ᱩᱱᱟᱹᱜ ᱫᱤᱱ ᱫᱚ ᱵᱟᱢ ᱛᱩᱫ ᱞᱮᱱᱟ᱾ ᱛᱮᱦᱮᱧ ᱡᱤᱛᱠᱟᱹᱨ ᱯᱷᱤᱞᱢ ᱠᱚ ᱩᱰᱩᱠ ᱠᱮᱫ ᱠᱟᱨᱚᱱ ᱛᱮ ᱡᱤᱛᱠᱟᱹᱨ ᱯᱷᱤᱞᱢ ᱨᱮ ᱪᱟᱱᱥ, ᱡᱤᱛᱠᱟᱹᱨ ᱯᱷᱤᱞᱢ ᱠᱷᱚᱡ ᱠᱚ ᱡᱚᱠᱷᱚᱱ ᱠᱚ ᱟᱢ ᱠᱚ ᱵᱟᱦᱤᱥᱠᱟᱨ ᱠᱮᱫ ᱢᱮᱭᱟ, ᱤᱱᱟᱹ ᱯᱚᱨᱚᱵᱚᱨᱛᱤ ᱨᱮ ᱟᱢ ᱨᱤᱯᱞᱮ ᱵᱷᱤᱰᱤᱭᱳᱢ ᱟᱹᱜᱩ ᱠᱮᱫᱟ᱾ ᱪᱮᱫᱟᱜ? ᱤᱧ ᱫᱚ ᱱᱮᱠᱥᱴ ᱫᱚ ᱤᱧ ᱴᱷᱮᱱ, ᱟᱢ ᱴᱷᱮᱱ ᱠᱷᱚᱱ ᱩᱛᱛᱚᱨ ᱤᱧ ᱠᱷᱚᱡᱚᱜ ᱠᱟᱱᱟ ᱡᱮ ᱟᱢ ᱱᱚᱜᱼᱚᱭ ᱡᱮᱢ ᱢᱮᱱᱮᱫ ᱠᱟᱱ ᱠᱞᱟᱥᱢᱮᱴ ᱦᱚᱸ ᱠᱟᱱ ᱛᱟᱢᱟᱭ, ᱯᱞᱟᱥ ᱟᱢᱨᱮᱱ ᱥᱟᱨ ᱦᱚᱸ ᱠᱟᱱᱟ, ᱟᱞᱮ ᱫᱚ ᱚᱠᱟᱴᱟᱜ ᱞᱮ ᱵᱩᱡᱷᱟᱹᱣᱟ? ᱟᱞᱮ ᱵᱩᱡᱷᱟᱹᱣ ᱦᱚᱪᱚ ᱞᱮᱢ᱾ ᱟᱢ ᱥᱚᱴᱷᱤᱠ ᱜᱮ ᱢᱟ ᱵᱟᱢ ᱵᱩᱡᱷᱟᱹᱣ ᱦᱚᱪᱚ ᱞᱮ᱾ ᱟᱢᱟᱜ ᱯᱨᱚᱛᱷᱚᱢ ᱵᱷᱩᱞ ᱦᱩᱭᱩᱜ ᱠᱟᱱᱟ, ᱟᱢ ᱫᱮᱨᱤ ᱛᱮ ᱟᱢᱟᱜ ᱨᱤᱯᱞᱮ ᱵᱷᱤᱰᱤᱭᱳᱢ ᱟᱹᱜᱩ ᱠᱮᱫᱟ᱾ ᱟᱢᱟᱜ ᱥᱮᱠᱮᱱᱰ ᱵᱷᱩᱞ ᱠᱟᱱᱟ, ᱟᱢ ᱡᱮ ᱱᱚᱜᱼᱚᱭ ᱠᱞᱟᱥᱢᱮᱴ ᱮᱢ ᱢᱮᱛᱟᱭ ᱠᱟᱱᱟ, ᱠᱚᱠᱷᱚᱱᱳ ᱠᱚᱠᱷᱚᱱᱳ ᱥᱟᱨ ᱮᱢ ᱢᱮᱛᱟᱭ ᱠᱟᱱᱟ, ᱟᱨᱦᱚᱸᱢ ᱢᱮᱱᱫᱟ ᱯᱷᱮᱠ ᱵᱷᱤᱰᱤᱭᱳ ᱠᱟᱱᱟ᱾ ᱡᱩᱫᱤ ᱦᱚᱸ ᱯᱷᱮᱠ ᱵᱷᱤᱰᱤᱭᱳ ᱠᱟᱱᱟ, ᱛᱟᱦᱞᱮ ᱯᱷᱮᱠ ᱵᱷᱤᱰᱤᱭᱳ ᱡᱩᱫᱤ ᱠᱟᱱ ᱠᱷᱟᱡ, ᱛᱟᱦᱞᱮ ᱟᱢ ᱮᱠᱥᱮᱱ ᱪᱮᱫᱟᱜ ᱮᱢ ᱦᱟᱛᱟᱣ ᱮᱫᱟ? ᱮᱠᱥᱮᱱ ᱪᱮᱫᱟᱜ ᱮᱢ ᱦᱟᱛᱟᱣ ᱮᱫᱟ? ᱮᱠᱥᱮᱱ ᱦᱟᱛᱟᱣ ᱨᱮᱱᱟᱜ ᱫᱚᱨᱠᱟᱨ ᱢᱟ ᱵᱟᱝ ᱠᱟᱱᱟ᱾ ᱥᱮ ᱪᱮᱫ ᱯᱮ ᱢᱮᱱᱫᱟ ᱜᱟᱛᱮ ᱠᱚ? ᱮᱠᱥᱮᱱ ᱦᱟᱛ ᱨᱮᱱᱟᱜ ᱫᱚᱨᱠᱟᱨ ᱵᱟᱹᱱᱩᱜᱼᱟ ᱛᱚ, ᱠᱟᱨᱚᱱ ᱟᱢ ᱢᱮᱱᱫᱟ ᱡᱮᱦᱮᱛᱩ ᱯᱷᱮᱠ ᱵᱷᱤᱰᱤᱭᱳ ᱠᱟᱱᱟ, ᱟᱨᱦᱚᱸ ᱮᱠᱥᱮᱱ ᱮᱢ ᱦᱟᱛ ᱫᱟ, ᱚᱱᱟ ᱦᱚᱸ ᱤᱱᱟᱹᱜ ᱫᱤᱱ ᱯᱚᱨᱮ᱾ ᱟᱫᱚ ᱱᱤᱭᱟᱹ ᱜᱮ ᱤᱧᱟᱹᱜ ᱢᱚᱧᱡᱩ ᱫᱤᱫᱤ ᱴᱷᱮᱱ ᱠᱩᱠᱞᱤ ᱛᱟᱦᱮᱸᱭᱮᱱᱟ ᱡᱮ ᱵᱚᱞᱮ ᱤᱧ ᱡᱟᱛᱮ ᱱᱚᱣᱟ ᱨᱮᱱᱟᱜ ᱩᱛᱛᱚᱨ ᱢᱚᱧᱡᱩ ᱫᱤᱫᱤ ᱩᱥᱟᱹᱨᱟᱭ ᱮᱢᱟᱣᱟᱹᱧ᱾ ᱠᱟᱨᱚᱱ ᱩᱱᱤ ᱠᱚᱠᱷᱚᱱᱳᱭ ᱢᱮᱱᱫᱟ ᱠᱞᱟᱥ ᱯᱷᱨᱮᱱᱰ ᱠᱟᱱ ᱛᱟᱭ, ᱠᱞᱟᱥᱢᱮᱴ ᱠᱟᱱ ᱛᱟᱭᱟᱭ, ᱠᱚᱠᱷᱚᱱᱳᱭ ᱢᱮᱱᱫᱟ ᱥᱟᱨ ᱠᱟᱱᱟ᱾ ᱤᱧ ᱫᱚ ᱱᱚᱣᱟ ᱵᱟᱹᱧ ᱵᱩᱡᱷᱟᱹᱣ ᱫᱟᱲᱮᱭᱟᱫᱟ᱾ ᱢᱚᱧᱡᱩ ᱫᱤᱫᱤ, ᱯᱞᱤᱡ ᱟᱢ ᱱᱚᱣᱟ ᱵᱷᱤᱰᱤᱭᱳ ᱵᱮᱱᱟᱣ ᱠᱟᱛᱮ ᱨᱤᱯᱞᱟᱭ ᱨᱩᱣᱟᱹᱲᱟᱹᱧ ᱢᱮ᱾ ᱴᱷᱤᱠ ᱜᱮᱭᱟ? ᱛᱟᱦᱞᱮ ᱜᱟᱛᱮ ᱠᱚ, ᱤᱱᱛᱮᱡᱟᱨ ᱨᱮ ᱛᱟᱦᱮᱱ ᱯᱮ, ᱛᱟᱺᱜᱤ ᱛᱟᱲᱟᱜ ᱨᱮ ᱛᱟᱦᱮᱱ ᱯᱮ, ᱪᱮᱫ ᱱᱚᱣᱟ ᱵᱤᱥᱚᱭ ᱛᱮ ᱢᱚᱧᱡᱩ ᱫᱤᱫᱤ ᱪᱮᱫ ᱮ ᱢᱮᱱ ᱦᱚᱪᱚᱭᱮᱫᱟ᱾ ᱡᱩᱫᱤ ᱩᱥᱟᱹᱨᱟ ᱩᱥᱟᱹᱨᱟ ᱥᱮᱭᱟᱨ ᱛᱟᱵᱚᱱ ᱯᱮ, ᱡᱟᱛᱮ ᱢᱚᱧᱡᱩ ᱫᱤᱫᱤ ᱴᱷᱮᱱ ᱱᱚᱣᱟ ᱵᱷᱤᱰᱤᱭᱳ ᱥᱮᱴᱮᱨᱚᱜ ᱢᱟ᱾ ᱥᱮᱴᱮᱨ ᱠᱟᱛᱮ ᱚᱱᱟ ᱨᱮᱱᱟᱜ ᱨᱤᱯᱞᱟᱭ ᱡᱟᱛᱮ ᱤᱧ ᱧᱟᱢ ᱨᱩᱣᱟᱹᱲᱟ, ᱥᱟᱹᱨᱤ ᱪᱮᱫ ᱠᱟᱱᱟ ᱱᱟᱥᱮ ᱪᱮᱫ ᱠᱟᱱᱟ᱾ ᱟᱨ ᱤᱧ ᱡᱩᱫᱤᱧ ᱵᱟᱲᱟᱭ ᱠᱮᱫᱟ, ᱛᱚ ᱟᱯᱮ ᱦᱚᱸᱯᱮ ᱵᱟᱲᱟᱭ ᱧᱟᱢᱟ᱾ ᱴᱷᱤᱠ ᱜᱮᱭᱟ ᱜᱟᱛᱮ ᱠᱚ, ᱪᱚᱞᱚ ᱛᱟᱦᱞᱮ ᱛᱮᱦᱮᱧᱟᱜ ᱵᱷᱤᱰᱤᱭᱳ ᱫᱚ ᱱᱤᱝᱠᱟ ᱜᱮ᱾ ᱱᱤᱭᱟᱹ ᱠᱚ ᱢᱮᱱ ᱠᱟᱛᱮ ᱜᱮ ᱡᱚᱦᱟᱨ᱾